ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱢᱤᱫ ᱮᱯ ᱤᱫᱤ ᱠᱟᱛᱮᱧ ᱦᱮᱡ ᱟᱠᱟᱱᱟ, ᱡᱟᱦᱟᱸ ᱠᱤ ᱚᱱᱟ ᱮᱯ ᱛᱮᱦᱮᱧ ᱟᱯᱮ ᱴᱷᱮᱱ ᱨᱤᱵᱷᱤᱭᱩᱭᱟ, ᱡᱟᱦᱟᱸ ᱱᱤᱛᱚᱝ ᱞᱮᱞᱮ ᱞᱚ ᱯᱷᱚᱨ ᱥᱤᱴᱤᱡᱮᱱ ᱟᱨ ᱞᱮᱞᱮ ᱞᱚ ᱯᱷᱚᱨ ᱞᱚᱭᱟᱨ ᱮᱯ ᱤᱫᱤ ᱠᱟᱛᱮ᱾ ᱛᱚ ᱧᱮᱞ ᱢᱮ, ᱟᱯᱮ ᱯᱞᱮ ᱥᱴᱳᱨ ᱨᱮᱯᱮ ᱥᱮᱱᱚᱜᱼᱟ, ᱟᱯᱮ ᱱᱚᱰᱮ ᱡᱩᱫᱤ ᱱᱚᱰᱮ ᱯᱮ ᱥᱟᱨᱪᱟ ᱞᱮᱞᱮ ᱞᱚ ᱥᱤᱴᱤᱡᱮᱱ, ᱛᱚ ᱧᱮᱞ ᱢᱮ ᱞᱮᱞᱮ ᱞᱚ ᱯᱷᱚᱨ ᱥᱤᱴᱤᱡᱮᱱᱥ ᱟᱨ ᱮᱸᱰᱮ ᱠᱷᱚᱱ ᱛᱮ ᱞᱮᱞᱮ ᱞᱚ ᱯᱷᱚᱨ ᱞᱚᱭᱟᱨ᱾ ᱛᱚ ᱧᱮᱞ ᱢᱮ, ᱯᱩᱭᱞᱩᱜᱟᱜ ᱡᱟᱦᱟᱸ ᱵᱟᱝᱟ, ᱚᱱᱟ ᱨᱮᱫᱚ ᱡᱟᱦᱟᱸ ᱡᱚ ᱥᱤᱴᱤᱡᱮᱱ ᱚᱞ ᱟᱠᱟᱱᱟ, ᱚᱱᱟ ᱫᱚ ᱟᱯᱮ ᱱᱤᱡᱮ ᱛᱮᱦᱚᱸ ᱠᱮᱥ ᱟᱯᱮ ᱯᱮ ᱞᱟᱹᱲᱦᱟᱹᱭ ᱠᱮᱭᱟ᱾ ᱮᱸᱰᱮ ᱠᱷᱚᱱ ᱛᱮ ᱞᱮᱞᱮ ᱞᱚ ᱯᱷᱚᱨ ᱞᱚᱭᱟᱨ ᱫᱚ ᱞᱚᱭᱟᱨ ᱥᱟᱞᱟᱜ ᱟᱯᱮ ᱱᱚᱰᱮ ᱯᱮ ᱠᱟᱛᱷᱟ ᱠᱮᱭᱟ ᱡᱮ ᱞᱚᱭᱟᱨ ᱴᱷᱮᱱ ᱟᱯᱮ ᱯᱮ ᱠᱮᱥ ᱟᱯᱮ ᱯᱮ ᱮᱢ ᱠᱮᱭᱟ᱾ ᱛᱚ ᱚᱱᱟ ᱞᱮᱞᱮ ᱞᱚ ᱯᱷᱚᱨ ᱞᱚᱭᱟᱨ ᱤᱫᱤ ᱠᱟᱛᱮ ᱜᱮ ᱤᱧ ᱟᱯᱮᱧ ᱞᱟᱹᱭ ᱟᱯᱮᱭᱟ᱾ ᱛᱚ ᱚᱱᱟᱨᱮ ᱟᱯᱮ ᱯᱮ ᱤᱱᱥᱴᱚᱞ ᱠᱮᱫ ᱠᱷᱟᱱ ᱳᱯᱮᱱ ᱨᱮᱯᱮ ᱠᱞᱤᱠᱟ᱾ ᱵᱟᱱᱟᱨ ᱜᱚᱵᱷᱚᱨᱱᱢᱮᱱᱴ ᱮᱯ ᱠᱟᱱ ᱜᱮᱭᱟ, ᱦᱟᱱᱟ ᱦᱚᱸ ᱜᱚᱵᱷᱚᱨᱱᱢᱮᱱᱴ, ᱱᱚᱣᱟ ᱦᱚᱸ ᱜᱚᱵᱷᱚᱨᱱᱢᱮᱱᱴ ᱮᱯ ᱜᱮ᱾ ᱛᱚ ᱦᱟᱱᱟ ᱨᱮ ᱢᱤᱢᱤᱫ ᱫᱷᱟᱣ ᱵᱟᱭ ᱯᱷᱟᱝᱥᱚᱱᱮᱜᱼᱟ, ᱛᱚ ᱞᱚᱜᱤᱱ ᱞᱟᱹᱜᱤᱫ ᱛᱮ ᱱᱚᱣᱟ ᱨᱮ ᱯᱷᱟᱝᱥᱚᱱᱟᱭ᱾ ᱛᱚ ᱠᱟᱛᱷᱟ ᱦᱩᱭᱩᱜ ᱠᱟᱱᱟ, ᱱᱚᱰᱮ ᱞᱮᱝᱜᱩᱭᱮᱡᱽ ᱟᱯᱮ ᱥᱤᱞᱮᱠᱴ ᱟᱯᱮ᱾ ᱛᱚ ᱤᱧ ᱫᱩᱧ ᱞᱟᱹᱭ ᱟᱯᱮ ᱠᱟᱱᱟ ᱪᱮᱫᱟᱜ ᱥᱮ ᱞᱮᱝᱜᱩᱭᱮᱡᱽ ᱤᱫᱤ ᱠᱟᱛᱮ ᱟᱵᱚ ᱥᱟᱱᱛᱟᱲ ᱛᱮ ᱢᱮᱱᱟᱜᱼᱟ ᱱᱚᱣᱟ ᱜᱚᱵᱷᱚᱨᱱᱢᱮᱱᱴ ᱞᱮᱞᱮ ᱞᱚ ᱯᱷᱚᱨ ᱥᱤᱴᱤᱡᱮᱱ ᱨᱮᱦᱚᱸ ᱢᱮᱱᱟᱜᱼᱟ, ᱞᱮᱞᱮ ᱞᱚ ᱯᱷᱚᱨ ᱥᱤᱴᱤᱡᱮᱱ ᱨᱮᱦᱚᱸ ᱢᱮᱱᱟᱜᱼᱟ, ᱞᱮᱞᱮ ᱞᱚ ᱯᱷᱚᱨ ᱞᱚᱭᱟᱨ ᱨᱮᱦᱚᱸ ᱢᱮᱱᱟᱜᱼᱟ ᱟᱵᱚ ᱥᱟᱱᱛᱟᱲ ᱛᱮ ᱚᱞ᱾ ᱛᱚ ᱤᱧ ᱯᱩᱭᱞᱩ ᱵᱷᱤᱰᱤᱭᱳ ᱨᱤᱧ ᱞᱟᱹᱭ ᱠᱟᱜᱼᱟ, ᱡᱟᱦᱟᱸ ᱠᱤ ᱟᱵᱚ ᱥᱟᱱᱛᱟᱲ ᱛᱮ ᱚᱞ ᱡᱚᱛᱚ ᱜᱚᱵᱷᱢᱮᱱᱴ ᱮᱯ ᱨᱮ ᱵᱟ ᱮᱯᱞᱤᱠᱮᱥᱚᱱ ᱨᱮ ᱮᱵᱷᱮᱞᱮᱵᱚᱞ ᱵᱟᱹᱭ ᱵᱟᱹᱭ ᱛᱮ ᱦᱤᱡᱩᱜᱼᱟ᱾ ᱛᱚ ᱧᱮᱞ ᱢᱮ, ᱱᱤᱛᱚᱝ ᱟᱯᱮ ᱯᱮ ᱧᱮᱞᱮᱜᱼᱟ ᱥᱟᱱᱛᱟᱲ ᱛᱮ ᱚᱞ ᱱᱚᱰᱮ ᱢᱮᱱᱟᱜᱼᱟ, ᱥᱟᱱᱛᱟᱲ ᱛᱮ ᱚᱞ ᱢᱮᱱᱟᱜᱼᱟ᱾ ᱱᱚᱣᱟ ᱥᱟᱱᱛᱟᱲ ᱛᱮ ᱚᱞ ᱜᱮ ᱤᱧ ᱟᱯᱮᱧ ᱞᱟᱹᱭ ᱟᱯᱮ ᱠᱟᱱ ᱛᱟᱦᱮᱸᱫ᱾ ᱛᱚ ᱟᱯᱮ ᱥᱟᱱᱛᱟᱲ ᱛᱮ ᱚᱞ ᱞᱮᱱ ᱛᱟᱭᱚᱢ ᱟᱯᱮ ᱱᱚᱣᱟ ᱪᱮᱫ ᱞᱮᱠᱟ ᱟᱯᱮ ᱯᱮ ᱨᱮᱡᱤᱥᱴᱟᱨ ᱠᱮᱭᱟ? ᱛᱚ ᱧᱮᱞ ᱢᱟ, ᱥᱟᱱᱛᱟᱲ ᱛᱮ ᱟᱯᱮ ᱥᱤᱞᱮᱠᱴ ᱠᱮᱜᱼᱟ ᱯᱮ, ᱮᱸᱰᱮ ᱠᱷᱚᱱ ᱛᱮ ᱱᱚᱰᱮ ᱠᱚᱱᱴᱤᱱᱤᱭᱩ ᱨᱮᱯᱮ ᱠᱞᱤᱠ ᱠᱮᱜᱼᱟ, ᱮᱸᱰᱮ ᱠᱷᱚᱱ ᱛᱮ ᱱᱚᱰᱮ ᱟᱯᱮ ᱨᱮᱡᱤᱥᱴᱟᱨ ᱟᱯᱮ᱾ ᱛᱚ ᱯᱩᱭᱞᱩ ᱧᱮᱞ ᱯᱮ, ᱱᱚᱰᱮ ᱞᱚᱜᱤᱱ ᱞᱟᱹᱜᱤᱫ ᱚᱯᱥᱚᱱ ᱦᱮᱡ ᱟᱠᱟᱱᱟ᱾ ᱛᱚ ᱟᱯᱮ ᱞᱟᱛᱟᱨᱟᱜ ᱱᱚᱣᱟ ᱨᱮ ᱠᱞᱤᱠ ᱯᱮ, ᱮᱸᱰᱮ ᱠᱷᱚᱱ ᱛᱮ ᱱᱚᱰᱮ ᱟᱯᱮ ᱧᱩᱛᱩᱢ ᱯᱮ ᱮᱢᱟ, ᱯᱩᱨᱟᱹ ᱧᱩᱛᱩᱢ ᱟᱯᱮᱭᱟᱜ ᱪᱮᱫ ᱢᱮᱱᱟᱜᱼᱟ᱾ ᱮᱸᱰᱮ ᱠᱷᱚᱱ ᱛᱮ ᱱᱚᱰᱮ ᱟᱯᱮ ᱢᱳᱵᱟᱭᱤᱞ ᱱᱚᱢᱵᱚᱨ ᱯᱮ ᱮᱢᱟ, ᱡᱟᱦᱟᱸ ᱢᱳᱵᱟᱭᱤᱞ ᱱᱚᱢᱵᱚᱨ ᱨᱮ OTP ᱦᱤᱡᱩᱜᱼᱟ᱾ ᱮᱸᱰᱮ ᱠᱷᱚᱱ ᱛᱮ ᱟᱯᱮ ᱱᱚᱰᱮ ᱡᱤᱢᱟᱹ ᱨᱮᱯᱮ ᱠᱞᱤᱠᱟ᱾ ᱡᱤᱢᱟᱹ ᱨᱮᱯᱮ ᱠᱞᱤᱠ ᱮᱫ ᱠᱷᱟᱱ ᱫᱚ ᱡᱟᱦᱟᱸ ᱢᱳᱵᱟᱭᱤᱞ ᱱᱚᱢᱵᱚᱨ ᱟᱯᱮ ᱯᱮ ᱮᱢ ᱟᱠᱟᱫ, ᱚᱱᱟ ᱢᱳᱵᱟᱭᱤᱞ ᱱᱚᱢᱵᱚᱨ ᱨᱮ OTP ᱦᱤᱡᱩᱜᱼᱟ᱾ ᱮᱸᱰᱮ ᱠᱷᱚᱱ ᱛᱮ ᱱᱚᱰᱮ OTP ᱟᱯᱮ ᱯᱮ ᱡᱤᱢᱟᱹᱭᱟ, ᱡᱟᱦᱟᱸ OTP ᱟᱯᱮ ᱦᱮᱡ ᱟᱯᱮᱭᱟ᱾ ᱛᱚ ᱧᱮᱞ ᱢᱮ, OTP ᱦᱮᱡ ᱮᱱᱟ 8298᱾ ᱮᱸᱰᱮ ᱠᱷᱚᱱ ᱛᱮ ᱟᱨᱜᱮ ᱡᱤᱢᱟᱹ ᱨᱮᱯᱮ ᱠᱞᱤᱠ ᱠᱮᱜᱼᱟ᱾ ᱮᱸᱰᱮ ᱠᱷᱚᱱ ᱛᱮ ᱱᱚᱰᱮ ᱟᱯᱮᱭᱟᱜ ᱨᱮᱡᱤᱥᱴᱟᱨ ᱯᱷᱚᱨᱢ ᱩᱰᱩᱠ ᱮᱱᱟ᱾ ᱛᱚ ᱱᱚᱰᱮ ᱟᱯᱮ ᱨᱮᱡᱤᱥᱴᱟᱨ ᱯᱷᱚᱨᱢ ᱨᱮ ᱱᱚᱰᱮ ᱟᱯᱮ ᱯᱷᱤᱞᱟᱯ ᱦᱩᱭ ᱟᱯᱮᱭᱟ᱾ ᱛᱚ ᱮᱸᱰᱮ ᱠᱷᱚᱱ ᱛᱮ ᱟᱯᱮ ᱱᱚᱰᱮ ᱯᱷᱳᱴᱳ ᱠᱚ ᱟᱯᱮᱭᱟᱜ ᱟᱴᱮᱪ ᱦᱩᱭᱩᱜᱼᱟ᱾ ᱮᱸᱰᱮ ᱠᱷᱚᱱ ᱛᱮ ᱱᱚᱰᱮ ᱴᱟᱨᱢ ᱠᱚᱱᱰᱤᱥᱚᱱ ᱨᱮ ᱠᱞᱤᱠ ᱠᱟᱛᱮ ᱟᱨᱜᱮ ᱟᱯᱮ ᱡᱤᱢᱟᱹ ᱨᱮᱯᱮ ᱠᱞᱤᱠᱟ᱾ ᱮᱸᱰᱮ ᱠᱷᱚᱱ ᱛᱮ ᱟᱯᱮ ᱤᱱᱟᱹ ᱛᱟᱭᱚᱢ ᱞᱚᱭᱟᱨ ᱟᱯᱮ ᱥᱤᱞᱮᱠᱴ ᱟᱯᱮ, ᱞᱚᱭᱟᱨ ᱚᱠᱚᱭ ᱞᱚᱭᱟᱨ ᱟᱯᱮ ᱠᱮᱥ ᱯᱮ ᱮᱢᱟᱭᱟ, ᱥᱤᱞᱮᱠᱴ ᱟᱯᱮ᱾ ᱛᱚ ᱤᱧ ᱠᱮᱥ ᱚᱱᱠᱟ ᱵᱟᱹᱪᱩᱜ ᱟᱹᱱᱤᱡ, ᱮᱱᱠᱷᱟᱱ ᱤᱧ ᱱᱚᱰᱮ ᱠᱷᱚᱱᱟᱜ ᱜᱤᱧ ᱨᱩᱣᱟᱹᱲ ᱠᱟᱱᱟ, ᱡᱟᱹᱥᱛᱤ ᱵᱷᱤᱰᱤᱭᱳ ᱵᱟᱹᱧ ᱵᱮᱱᱟᱣᱮᱫᱼᱟ᱾ ᱛᱚ ᱟᱯᱮ ᱠᱚ ᱞᱟᱹᱭ ᱞᱟᱹᱜᱤᱫ ᱛᱮ ᱱᱚᱣᱟ ᱵᱷᱤᱰᱤᱭᱳ ᱫᱚ ᱤᱧ ᱵᱮᱱᱟᱜᱼᱟ, ᱵᱟᱝᱟ ᱥᱟᱱᱛᱟᱲ ᱛᱮ, ᱟᱵᱚ ᱥᱟᱱᱛᱟᱲ ᱛᱮ ᱚᱞ ᱮᱵᱮᱞᱮᱵᱚᱞ ᱢᱮᱱᱟᱜᱼᱟ ᱢᱮᱱᱛᱮ᱾ ᱛᱚ ᱟᱯᱮ ᱧᱮᱞ ᱠᱮᱜᱼᱟ ᱯᱮ ᱪᱮᱫ ᱞᱮᱠᱟ ᱞᱮᱞᱮ ᱞᱚ ᱯᱷᱚᱨ ᱞᱚᱭᱟᱨ ᱮᱯ ᱨᱮ ᱟᱯᱮ ᱪᱮᱫ ᱞᱮᱠᱟ ᱥᱟᱱᱛᱟᱲ ᱛᱮ ᱚᱞ ᱠᱟᱛᱮ ᱟᱯᱮ ᱯᱮ ᱟᱯᱮᱭᱟᱜ ᱠᱮᱥ ᱟᱯᱮ ᱞᱚᱭᱟᱨ ᱥᱟᱞᱟᱜ ᱯᱮ ᱠᱟᱛᱷᱟ ᱠᱮᱭᱟ᱾ ᱛᱚ ᱱᱤᱛᱚᱝ ᱡᱚᱛᱚ ᱜᱚᱵᱷᱚᱨᱢᱮᱱᱴ ᱮᱯ ᱨᱮᱜᱮ ᱱᱚᱣᱟ ᱮᱵᱮᱞᱮᱵᱚᱞ ᱱᱤᱛᱚᱝ ᱢᱮᱱᱟᱜᱼᱟ᱾ ᱛᱚ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱯᱮ᱾ ᱮᱸᱰᱮ ᱠᱷᱚᱱ ᱛᱮ ᱥᱮᱭᱟᱨ ᱯᱮ ᱵᱷᱤᱰᱤᱭᱳ, ᱡᱮᱢᱛᱤ ᱟᱵᱚ ᱥᱟᱱᱛᱟᱲ ᱦᱚᱲ ᱡᱟᱦᱟᱸ ᱜᱮ ᱢᱮᱱᱟᱜ ᱠᱚᱣᱟ ᱵᱷᱟᱨᱚᱛ ᱨᱮ, ᱥᱟᱱᱛᱟᱲ ᱦᱚᱲ ᱡᱚᱛᱚ ᱦᱚᱲ ᱜᱮᱠᱚ ᱵᱟᱲᱟᱭ ᱫᱟᱲᱮᱭᱟᱜ ᱢᱟ, ᱡᱚᱛᱚ ᱦᱚᱲ ᱱᱤᱡᱮ ᱛᱮᱜᱮ ᱟᱠᱚᱨᱮᱱ ᱞᱚᱭᱟᱨ ᱠᱚ ᱧᱟᱢ ᱠᱚᱢᱟ, ᱮᱸᱰᱮ ᱠᱷᱟᱱ ᱛᱮ ᱟᱠᱚ ᱠᱮᱥ ᱠᱚ ᱡᱤᱛᱟᱹᱜ ᱢᱟ ᱢᱮᱱᱛᱮ᱾ ᱛᱚᱵᱮ ᱱᱤᱱᱟᱹᱜ ᱱᱮᱦᱚᱨ ᱛᱟᱦᱮᱱ ᱠᱟᱱᱟ, ᱡᱚᱛᱚ ᱦᱚᱲ ᱜᱮ ᱥᱮᱭᱟᱨ ᱯᱮ, ᱱᱚᱣᱟ ᱮᱯ ᱤᱫᱤ ᱠᱟᱛᱮ ᱡᱚᱛᱚ ᱦᱚᱲ ᱠᱚ ᱵᱟᱲᱟᱭ ᱠᱟᱜ ᱢᱟ, ᱱᱚᱣᱟ ᱤᱢᱯᱚᱨᱴᱮᱱᱴ ᱮᱯ ᱠᱟᱱᱟ, ᱡᱚᱛᱚ ᱦᱚᱲ ᱜᱮ ᱱᱚᱣᱟ ᱫᱚᱨᱠᱟᱨᱚᱜᱼᱟ ᱢᱤᱫ ᱫᱤᱱ ᱵᱟᱝ ᱢᱤᱫ ᱫᱤᱱ᱾ ᱛᱚ ᱤᱧ ᱚᱱᱟᱛᱮ ᱠᱮᱥ ᱵᱟᱹᱧ ᱨᱮᱡᱤᱥᱴᱟᱨ ᱞᱟᱜᱼᱟ᱾ ᱠᱮᱥ ᱨᱮᱡᱤᱥᱴᱟᱨ ᱠᱷᱟᱱ ᱪᱮᱫ ᱤᱫᱤ ᱠᱟᱛᱮ ᱠᱮᱥ ᱤᱧ ᱨᱮᱡᱤᱥᱴᱟᱨᱟ, ᱚᱱᱟ ᱦᱚᱸ ᱢᱤᱫᱴᱤᱡ ᱵᱟᱡᱟ ᱛᱟᱦᱮᱱ ᱫᱚᱨᱠᱟᱨ ᱥᱮ᱾ ᱱᱤᱛᱚᱝ ᱚᱱᱠᱟ ᱪᱮᱫ ᱦᱚᱸ ᱵᱟᱹᱪᱩᱜ ᱟᱹᱱᱤᱡ, ᱚᱱᱟᱛᱮ ᱤᱧ ᱠᱷᱟᱹᱞᱤ ᱧᱩᱛᱩᱢ ᱟᱨ ᱢᱳᱵᱟᱭᱤᱞ ᱱᱚᱢᱵᱚᱨ ᱮᱢ ᱠᱟᱛᱮ ᱜᱮ ᱠᱷᱟᱹᱞᱤ ᱡᱟᱥᱴ ᱞᱚᱜᱤᱱ ᱞᱟᱜ ᱤᱧ᱾ ᱛᱚ ᱟᱯᱮ ᱠᱮᱥ, ᱡᱩᱫᱤ ᱟᱯᱮ ᱡᱟᱦᱟᱸᱭ ᱜᱮᱯᱮ ᱠᱮᱥᱟ, ᱮᱱᱠᱷᱟᱱ ᱟᱯᱮ ᱨᱮᱡᱤᱥᱴᱨᱮᱥᱚᱱ ᱟᱯᱮ, ᱛᱚᱵᱮ ᱮᱱᱟᱝ ᱟᱯᱮ ᱠᱮᱥ ᱯᱮ ᱠᱳᱨᱴ ᱨᱮᱯᱮ ᱮᱢ ᱠᱮᱭᱟ᱾ ᱛᱚ ᱱᱚᱣᱟ ᱮᱵᱷᱮᱞᱮᱵᱚᱞ ᱢᱮᱱᱟᱜᱼᱟ᱾ ᱟᱯᱮ ᱡᱩᱫᱤ ᱥᱩᱨ ᱨᱮ ᱢᱳᱵᱟᱭᱤᱞ ᱵᱟᱹᱪᱩᱜ ᱟᱹᱱᱤᱡ, ᱡᱟᱦᱟᱸᱭᱟᱜ ᱢᱳᱵᱟᱭᱤᱞ ᱨᱮᱜᱮ ᱟᱯᱮ ᱯᱮ ᱟᱸᱡᱚᱢᱮᱜᱼᱟ, ᱵᱟᱲᱟᱭᱮᱜᱼᱟ ᱯᱮ, ᱮᱱᱠᱷᱟᱱ ᱫᱚ ᱟᱯᱮ CSC centre ᱨᱮᱦᱚᱸ ᱱᱚᱣᱟ ᱮᱵᱷᱮᱞᱮᱵᱚᱞ ᱢᱮᱱᱟᱜᱼᱟ᱾ ᱛᱚ ᱛᱚᱵᱮ ᱟᱯᱮ ᱚᱸᱰᱮ ᱥᱮᱱ ᱠᱟᱛᱮ ᱟᱯᱮ ᱯᱮ ᱞᱟᱹᱭᱟᱭ ᱛᱮ ᱠᱷᱟᱱ ᱜᱮ ᱟᱡ ᱟᱡᱟᱜ CSC ID ᱱᱚᱣᱟ ᱨᱮ ᱞᱚᱜᱤᱱ ᱠᱟᱛᱮ ᱟᱡ ᱮ ᱠᱮᱥ ᱮ ᱤᱭᱟᱹ ᱟᱯᱮᱭᱟ᱾ ᱮᱸᱰᱮ ᱠᱷᱚᱱ ᱛᱮ ᱟᱯᱮ ᱞᱟᱹᱭ ᱟᱯᱮᱭᱟ ᱡᱮ ᱱᱤᱱᱟᱹᱜ ᱴᱟᱭᱤᱢ ᱨᱮ ᱦᱤᱡᱩᱜ ᱢᱮ, ᱡᱮ ᱩᱱ ᱡᱚᱦᱚᱜ ᱟᱯᱮ ᱞᱚᱭᱟᱨ ᱥᱟᱞᱟᱜ ᱵᱷᱤᱰᱤᱭᱳ ᱠᱚᱞ ᱛᱮ ᱟᱯᱮ ᱯᱮ ᱨᱚᱯᱚᱲ ᱠᱮᱭᱟ᱾ ᱢᱟ ᱛᱚᱵᱮ ᱡᱚᱦᱟᱨ ᱜᱮ᱾ ᱟᱯᱮ ᱱᱚᱣᱟ ᱥᱮᱭᱟᱨ ᱯᱮ ᱱᱤᱦᱟᱹᱛᱤ᱾